ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱮᱱᱟ ᱤᱧ ᱥᱟᱨᱱᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱱᱟᱦᱟᱜ ᱫᱚ ᱱᱩᱱᱟᱹᱜ ᱥᱟᱱᱛᱟᱲ ᱮᱢᱮᱞᱮ ᱢᱚᱱᱛᱨᱤ ᱠᱚ ᱦᱩᱭ ᱠᱟᱛᱮ ᱦᱚᱸ ᱟᱛᱳ ᱚᱲᱟᱜ ᱨᱮᱭᱟᱜ ᱦᱚᱨ ᱰᱟᱦᱟᱨ ᱠᱚᱨᱮᱱᱟᱜ ᱚᱵᱚᱥᱛᱟ ᱫᱚ ᱟᱹᱰᱤ ᱵᱟᱹᱲᱤᱡ ᱜᱮᱭᱟ᱾ ᱚᱠᱟ ᱨᱮᱫᱚ ᱧᱩᱭ ᱫᱟᱜ ᱨᱮᱭᱟᱜ ᱵᱮᱵᱚᱥᱛᱟ ᱵᱟᱹᱱᱩᱜᱼᱟ, ᱚᱠᱟ ᱨᱮᱫᱚ ᱤᱥᱠᱩᱞ ᱠᱚᱨᱮᱱᱟᱜ ᱵᱮᱵᱚᱥᱛᱟ ᱵᱟᱹᱱᱩᱜᱼᱟ, ᱟᱨᱦᱚᱸ ᱚᱠᱟ ᱨᱮᱫᱚ ᱱᱟᱯᱟᱭ ᱛᱮ ᱛᱤᱠᱤᱪᱪᱷᱟ ᱞᱟᱹᱜᱤᱫ ᱛᱮ ᱦᱟᱥᱯᱟᱛᱟᱞ ᱦᱚᱸ ᱵᱟᱹᱱᱩᱜᱼᱟ᱾ ᱱᱤᱛᱚᱜᱟᱜ ᱩᱛᱱᱟᱹᱣ ᱡᱩᱜᱽ ᱨᱮᱦᱚᱸ ᱟᱵᱚ ᱥᱟᱱᱛᱟᱲ ᱥᱮ ᱟᱹᱫᱤᱵᱟᱹᱥᱤ ᱠᱚᱣᱟᱜ ᱦᱟᱞᱚᱛ ᱫᱚ ᱟᱹᱰᱤ ᱵᱟᱹᱲᱤᱡ ᱜᱮᱭᱟ᱾ ᱮᱱᱦᱚᱸ ᱵᱟᱝ ᱮ ᱢᱮᱫ ᱞᱩᱛᱩᱨᱟᱜ ᱠᱟᱱᱟ ᱥᱚᱨᱠᱟᱨ᱾ ᱚᱱᱠᱟᱜᱮ ᱟᱹᱰᱤ ᱢᱩᱦᱤᱢ ᱚᱵᱚᱥᱛᱟ ᱨᱮ ᱢᱮᱱᱟᱜ ᱠᱚᱣᱟ ᱩᱲᱤᱥᱥᱟ ᱯᱚᱱᱚᱛ ᱨᱮᱭᱟᱜ ᱛᱟᱨᱟᱫᱤᱜᱷᱤ ᱟᱹᱛᱩ ᱦᱚᱲ᱾ ᱦᱚᱨ ᱰᱟᱦᱟᱨ ᱨᱮᱭᱟᱜ ᱴᱷᱤᱠ ᱴᱷᱤᱠᱟᱹᱱ ᱵᱟᱹᱱᱩᱜ ᱟᱱᱛᱮ ᱡᱟᱹᱯᱩᱫ ᱫᱤᱱ ᱫᱚ ᱠᱷᱟᱫᱽ ᱵᱟᱫᱽ ᱨᱚᱦᱚᱭ ᱠᱷᱮᱛ ᱞᱮᱠᱟ᱾ ᱮᱱᱦᱚᱸ ᱩᱲᱤᱥᱥᱟ ᱯᱚᱱᱚᱛ ᱥᱚᱨᱠᱟᱨ ᱠᱟᱹᱴᱤᱡ ᱦᱚᱸ ᱵᱟᱭ ᱢᱮᱫ ᱞᱩᱛᱩᱨ ᱟᱠᱚ ᱠᱟᱱᱟ᱾ ᱫᱮᱞᱟ ᱮᱱᱠᱷᱟᱱ ᱟᱞᱮᱨᱮᱱ ᱨᱤᱯᱳᱨᱴᱟᱨ ᱥᱩᱵᱨᱚᱛᱚ ᱦᱮᱢᱵᱨᱚᱢ ᱪᱮᱫ ᱮ ᱵᱟᱲᱟᱭ ᱦᱚᱪᱚᱭᱮᱫ ᱵᱚᱱᱟ, ᱚᱱᱟ ᱜᱮᱵᱚᱱ ᱧᱮᱞ ᱞᱮᱜᱮ᱾ ᱱᱤᱛᱚᱜ ᱵᱚᱱ ᱥᱮᱴᱮᱨ ᱟᱠᱟᱱᱟ ᱵᱟᱞᱮᱥᱚᱨ ᱰᱤᱥᱴ ᱡᱚᱲᱮᱥᱚᱨ ᱵᱞᱚᱠ ᱡᱟᱹᱱᱩᱢᱰᱤ ᱟᱹᱛᱩ ᱛᱮ᱾ ᱚᱱᱟ ᱨᱮᱱᱟᱜ ᱦᱚᱨ ᱨᱮᱱᱟᱜ ᱥᱚᱢᱚᱥᱥᱟ ᱦᱚᱸᱜᱼᱚᱭ ᱱᱟᱦᱟᱜ ᱯᱮ ᱧᱮᱞ ᱫᱟᱲᱮᱭᱟᱜ ᱠᱟᱱᱟ ᱪᱮᱫ ᱞᱮᱠᱟ᱾ ᱱᱚᱸᱰᱮ ᱠᱷᱚᱱᱟᱜ ᱫᱚ 1 ᱠᱤᱞᱳᱢᱤᱴᱟᱨ ᱥᱟᱺᱜᱤᱧ ᱛᱟᱠᱚᱣᱟ ᱚᱱᱟ ᱟᱠᱚᱣᱟᱜ ᱟᱹᱛᱩ ᱫᱚ ᱱᱟᱦᱟᱜ᱾ ᱱᱚᱝᱠᱟ ᱚᱵᱚᱥᱛᱟ᱾ ᱪᱮᱫ ᱥᱚᱢᱚᱥᱥᱟ ᱱᱚᱣᱟ ᱫᱚ ᱱᱟᱦᱟᱜ? ᱦᱮᱸ? ᱪᱮᱫ ᱥᱚᱢᱚᱥᱥᱟ ᱱᱚᱣᱟ? ᱞᱚᱥᱚᱫ ᱜᱮ? ᱥᱚᱢᱚᱥᱥᱟ? ᱥᱚᱢᱚᱥᱥᱟ ᱢᱟᱱᱮ ᱠᱩᱞᱦᱤ ᱞᱚᱥᱚᱫᱚᱜ ᱠᱟᱱ ᱛᱟᱞᱮᱭᱟ, ᱥᱚᱨᱯᱚᱧᱪ ᱢᱟ ᱠᱟᱛᱷᱟ ᱵᱟᱭ ᱟᱸᱡᱚᱢᱮᱜᱼᱟ᱾ ᱥᱚᱨᱯᱚᱧᱪ ᱯᱮ ᱞᱟᱹᱭᱟ ᱛᱟᱦᱮᱸᱫ? ᱥᱚᱨᱯᱚᱧᱪ ᱠᱚ ᱞᱟᱹᱭ ᱠᱟᱣᱫᱮᱭᱟ᱾ ᱟᱹᱵᱤᱱ ᱵᱤᱱ ᱞᱟᱹᱭᱟ ᱛᱟᱦᱮᱸᱫ? ᱟᱹᱞᱤᱧ ᱫᱚ ᱵᱟᱹᱞᱤᱧ ᱞᱟᱹᱭ ᱠᱟᱜ, ᱟᱫᱚ ᱜᱤᱫᱽᱨᱟᱹ ᱠᱚᱠᱚ ᱪᱟᱞᱟᱜ ᱠᱟᱱᱟ, ᱟᱹᱞᱤᱧ ᱫᱚ ᱪᱮᱫ ᱞᱤᱧ ᱪᱟᱞᱟᱜᱼᱟ? ᱟᱹᱞᱤᱧ ᱦᱟᱲᱟᱢ ᱦᱚᱲ ᱡᱩᱫᱤ ᱞᱤᱧ ᱪᱟᱞᱟᱜᱼᱟ, ᱛᱟᱦᱚᱞᱮ ᱜᱤᱫᱽᱨᱟᱹ ᱠᱚ ᱪᱮᱫ ᱠᱚ ᱪᱤᱠᱟᱹᱭᱟ? ᱟᱨ ᱥᱚᱨᱯᱚᱧᱪ ᱱᱟᱦᱟᱜ ᱵᱟᱭ ᱠᱚᱨᱟᱣ ᱟᱯᱮ ᱠᱟᱱᱟ? ᱩᱠᱩᱨ ᱩᱱᱟᱹᱜ ᱫᱮᱠᱷᱟ ᱵᱟᱹᱱᱩᱜ ᱛᱟᱭᱟ ᱥᱚᱨᱯᱚᱧᱪ᱾ ᱦᱚᱸ᱾ ᱱᱚᱝᱠᱟᱱ ᱧᱩᱛ ᱧᱤᱫᱟᱹ ᱞᱮ ᱪᱟᱞᱟᱜ ᱠᱟᱱᱟ, ᱱᱚᱜᱼᱚ ᱱᱚᱝᱠᱟ ᱟᱨ ᱨᱩᱣᱟᱹᱜ ᱦᱚᱲ ᱠᱚᱫᱚ ᱪᱮᱫ ᱯᱮ ᱪᱤᱠᱟᱹᱭᱮᱫ ᱠᱚᱣᱟ? ᱚᱠᱚᱭ ᱦᱚᱲ ᱠᱚ? ᱨᱩᱣᱟᱹᱜ ᱦᱚᱲ ᱠᱚ? ᱨᱩᱣᱟᱹ ᱦᱚᱲ ᱫᱚ ᱯᱟᱨᱠᱚᱢ ᱛᱮ ᱜᱚᱜ ᱤᱫᱤ ᱦᱩᱭᱩᱜᱼᱟ᱾ ᱯᱟᱨᱠᱚᱢ ᱛᱮ ᱵᱟᱝ ᱜᱚᱜ ᱤᱫᱤ ᱦᱩᱭᱩᱜ ᱠᱷᱟᱱ ᱱᱚᱰᱮ ᱛᱮ ᱚᱠᱚᱭ ᱛᱟᱲᱟᱢ ᱫᱟᱲᱮᱭᱟᱜᱼᱟ ᱥᱮ ᱪᱤᱠᱟᱹ ᱫᱟᱲᱮᱭᱟᱜᱼᱟ? ᱯᱟᱨᱠᱚᱢ ᱛᱮ ᱜᱚᱜ ᱤᱫᱤ ᱠᱟᱛᱮ ᱦᱟᱱᱮ ᱪᱷᱚᱠ ᱟᱢᱟᱨ ᱛᱟᱨᱫᱤᱠ ᱯᱩᱠᱷᱨᱤ ᱟᱲᱤᱭᱟᱹ ᱠᱷᱚᱱ ᱞᱮ, ᱚᱸᱰᱮ ᱠᱷᱚᱱ ᱫᱚ ᱟᱢᱵᱩᱞᱮᱱᱥ ᱜᱮ ᱦᱮᱡ ᱮᱱᱟ ᱟᱨ ᱡᱟᱦᱟᱱᱟᱜ ᱦᱮᱡ ᱮᱱᱟ᱾ ᱚᱸᱰᱮ ᱠᱷᱚᱱ ᱫᱚ ᱜᱚᱢᱠᱮ, ᱟᱹᱵᱤᱱᱟᱜ ᱩᱯᱨᱩᱢ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱞᱩᱵᱤᱱ ᱦᱟᱸᱥᱫᱟ᱾ ᱟᱹᱛᱩ ᱱᱚᱣᱟ ᱫᱚ ᱡᱟᱹᱱᱩᱢᱰᱤᱦᱤ ᱟᱨ ᱣᱟᱨᱰ ᱫᱚ ᱦᱩᱭᱩᱜ ᱠᱟᱱᱟ ᱛᱟᱨᱟᱫᱤᱜᱷᱤ, ᱯᱚᱧᱪᱟᱭᱮᱛ ᱫᱚ ᱪᱚᱢᱟᱨᱜᱟ᱾ ᱡᱮᱞᱟ ᱵᱟᱞᱮᱥᱚᱨ᱾ ᱜᱚᱢᱠᱮ, ᱱᱚᱣᱟ ᱥᱚᱢᱚᱥᱥᱟ ᱛᱤᱥ ᱠᱷᱚᱱᱟᱜ ᱧᱮᱞᱚᱜ ᱠᱟᱱᱟ? ᱥᱚᱢᱚᱥᱥᱟ ᱫᱚ ᱱᱚᱣᱟ ᱫᱚ ᱱᱮᱥᱟᱜ ᱢᱟ, ᱱᱮᱥ ᱢᱟ ᱱᱚᱜᱼᱚᱭ ᱱᱚᱝᱠᱟ ᱞᱚᱥᱚᱫ ᱟᱠᱟᱫ ᱜᱮᱭᱟ, ᱛᱚ ᱫᱤᱨᱜᱷᱚ ᱫᱤᱱ ᱠᱷᱚᱱ ᱜᱮ ᱱᱚᱣᱟ ᱫᱚ ᱞᱚᱥᱚᱫ ᱦᱮᱱᱟᱜᱼᱟ, ᱯᱨᱟᱭ 5-6 ᱥᱮᱨᱢᱟ ᱠᱷᱚᱱ ᱱᱚᱝᱠᱟ ᱜᱮ ᱟᱥᱟᱲ ᱵᱚᱸᱜᱟ ᱫᱚ ᱞᱚᱥᱚᱫᱚᱜᱼᱟ᱾ ᱜᱚᱢᱠᱮ, ᱱᱚᱣᱟ ᱤᱫᱤ ᱠᱟᱛᱮ ᱥᱚᱨᱠᱟᱨ ᱴᱷᱮᱱ ᱯᱮ ᱪᱮᱫ ᱫᱟᱹᱵᱤ ᱥᱟᱠᱟᱢ ᱯᱮ ᱮᱢ ᱟᱠᱟᱫᱟ ᱥᱮ? ᱫᱟᱹᱵᱤ ᱥᱟᱠᱟᱢ ᱠᱚᱞᱮ ᱮᱢ ᱟᱠᱟᱫᱼᱟ, ᱯᱚᱧᱪᱟᱭᱮᱛ ᱨᱮ ᱯᱨᱚᱠᱚᱞᱯᱚ ᱞᱮ ᱮᱢ ᱟᱠᱟᱫᱼᱟ, ᱟᱨ ᱵᱟᱨ ᱵᱟᱨ ᱦᱚᱸᱞᱮ ᱱᱮᱛᱟ ᱢᱚᱱᱛᱨᱤ ᱠᱚᱦᱚᱸ ᱞᱮ ᱞᱟᱹᱭ ᱟᱠᱟᱫ ᱠᱚᱣᱟ, ᱠᱤᱱᱛᱩ ᱥᱟᱱᱛᱟᱲ ᱟᱹᱛᱩ ᱨᱮ ᱠᱳᱱᱳᱥᱤ ᱯᱨᱚᱠᱟᱨ ᱠᱟᱹᱢᱤ ᱩᱱᱠᱩ ᱵᱟᱠᱚ ᱮᱢᱮᱜᱼᱟ᱾ ᱜᱚᱢᱠᱮ, ᱟᱫᱚ ᱥᱚᱨᱯᱚᱧᱪ ᱱᱚᱰᱮᱱ ᱫᱚ ᱪᱮᱫ ᱛᱟᱭ ᱧᱩᱛᱩᱢ? ᱥᱚᱨᱯᱚᱧᱪ ᱫᱚ ᱦᱩᱭᱩᱜ ᱠᱟᱱᱟᱭ, ᱩᱱᱤ ᱫᱚ ᱞᱮᱰᱤᱥ ᱠᱟᱱᱟᱭ᱾ ᱠᱟᱹᱱᱦᱩ ᱫᱟᱥ ᱫᱚ ᱩᱱᱤ ᱫᱚ ᱡᱟᱶᱟᱭ ᱛᱟᱭ ᱠᱟᱱᱟᱭ᱾ ᱩᱱᱠᱤᱱᱟᱜ ᱧᱩᱛᱩᱢ ᱠᱟᱹᱴᱤᱡ ᱤᱧ ᱦᱚᱸ ᱴᱷᱤᱠ ᱞᱮᱠᱟ ᱵᱟᱝ ᱦᱮᱡ ᱮᱢᱮᱞ ᱫᱚ ᱚᱠᱚᱭ ᱠᱟᱱᱟ? ᱮᱢᱮᱞᱮ ᱫᱚ ᱚᱥᱚᱱᱤ ᱯᱟᱛᱨᱚ᱾ ᱟᱨ ᱱᱚᱰᱮ ᱛᱤᱱᱟᱹᱜ ᱥᱟᱺᱜᱤᱧ ᱜᱟᱱ ᱦᱩᱭᱩᱜᱼᱟ ᱱᱚᱝᱠᱟ ᱠᱷᱟᱨᱟᱯ? ᱱᱚᱣᱟ ᱠᱷᱟᱨᱟᱯ ᱦᱚᱨ ᱫᱚ ᱯᱨᱟᱭ 1 ᱠᱤᱞᱳᱢᱤᱴᱟᱨ ᱜᱟᱱ ᱦᱩᱭᱩᱜᱼᱟ᱾ ᱟᱨ ᱨᱩᱜᱤ ᱠᱚᱫᱚ ᱪᱮᱫ ᱯᱮ ᱪᱤᱠᱟᱹᱭᱮᱫ ᱠᱚᱣᱟ? ᱨᱩᱜᱤ ᱠᱚᱫᱚ ᱯᱨᱟᱭ ᱯᱨᱚᱛᱮᱠ ᱥᱮᱨᱢᱟ ᱜᱮ ᱱᱚᱰᱮ ᱠᱷᱚᱱ ᱞᱮ ᱜᱚᱜ ᱤᱫᱤ ᱠᱚᱣᱟ 1 ᱠᱤᱞᱳᱢᱤᱴᱟᱨ, ᱛᱟᱨᱯᱚᱨᱮ ᱡᱮᱭᱠᱤ ᱚᱸᱰᱮ ᱟᱢᱵᱩᱞᱮᱱᱥ ᱵᱟᱠᱷᱟᱱ ᱡᱟᱦᱟᱱ ᱚᱴᱳ ᱠᱚ ᱮᱢᱟᱱ ᱠᱚᱛᱮ ᱤᱫᱤ ᱠᱚᱣᱟᱞᱮ ᱦᱚᱥᱯᱤᱴᱟᱞ᱾ ᱟᱹᱰᱤ ᱟᱹᱰᱤ ᱥᱟᱨᱦᱟᱣ᱾ এরকম দেখাচ্ছে কোনটা মানে? ᱯᱟᱨᱚᱢᱮᱱ 5 ᱥᱮᱯᱴᱮᱢᱵᱚᱨ ᱨᱚᱵᱤᱵᱟᱨ ᱦᱤᱞᱳᱜ ᱢᱟᱪᱮᱫ ᱢᱟᱦᱟ ᱥᱟᱢᱟᱝ ᱨᱮ ᱫᱚᱦᱚ ᱠᱟᱛᱮ ᱯᱚᱪᱷᱤᱢ ᱵᱟᱝᱞᱟ ᱯᱚᱱᱚᱛ ᱨᱮᱭᱟᱜ ᱯᱩᱨᱩᱵ ᱵᱚᱨᱫᱷᱚᱢᱟᱱ ᱡᱮᱞᱟ ᱢᱮᱢᱟᱨᱤ ᱪᱷᱳᱴᱳ ᱴᱮᱠᱟᱭᱯᱩᱨ ᱟᱛᱳ ᱨᱮ ᱯᱷᱩᱞᱳ ᱡᱷᱟᱱᱳ ᱥᱟᱶᱛᱟ ᱥᱩᱥᱟᱹᱨ ᱜᱟᱶᱛᱟ ᱨᱮᱱ ᱥᱩᱥᱟᱹᱨᱤᱭᱟᱹ ᱠᱚᱣᱟᱜ ᱠᱩᱨᱩᱢᱩᱴᱩ ᱛᱮ ᱢᱤᱫ ᱫᱤᱱ ᱨᱮᱱᱟᱜ ᱛᱤᱨᱞᱟᱹ ᱠᱚᱣᱟᱜ ᱯᱷᱩᱴᱵᱚᱞ ᱦᱮᱯᱨᱟᱣ ᱦᱩᱭ ᱥᱟᱹᱛ ᱮᱱᱟ᱾ ᱱᱚᱣᱟ ᱯᱷᱩᱴᱵᱚᱞ ᱠᱷᱮᱞᱳᱰ ᱨᱮ ᱥᱮᱴᱮᱨ ᱠᱚ ᱛᱟᱦᱮᱸ ᱠᱟᱱᱟ ᱤᱨᱟᱹᱞ ᱜᱚᱴᱟᱝ ᱜᱟᱛᱮ ᱜᱟᱶᱛᱟ ᱛᱤᱨᱞᱟᱹ ᱦᱚᱯᱚᱱᱟᱜ ᱯᱷᱩᱴᱵᱚᱞ ᱴᱤᱢ᱾ ᱯᱷᱩᱞᱳ ᱡᱷᱟᱱᱳ ᱥᱟᱶᱛᱟ ᱥᱩᱥᱟᱹᱨ ᱜᱟᱶᱛᱟ ᱯᱟᱦᱴᱟ ᱠᱷᱚᱱ ᱡᱤᱛᱠᱟᱹᱨ ᱟᱠᱟᱱ ᱠᱷᱮᱞᱳᱰᱤᱭᱟᱹ ᱠᱚ ᱱᱟᱱᱟ ᱦᱩᱱᱟᱹᱨ ᱥᱤᱨᱯᱟᱹ ᱮᱢ ᱠᱟᱛᱮ ᱠᱚ ᱥᱟᱨᱦᱟᱣ ᱠᱮᱫ ᱠᱚᱣᱟ᱾ ᱯᱷᱩᱞᱳ ᱡᱷᱟᱱᱳ ᱥᱟᱶᱛᱟ ᱥᱩᱥᱟᱹᱨ ᱜᱟᱶᱛᱟ ᱫᱚ ᱢᱤᱫᱴᱟᱝ ᱥᱟᱱᱛᱟᱲ ᱥᱮ ᱟᱹᱫᱤᱵᱟᱹᱥᱤ ᱠᱚᱣᱟᱜ ᱥᱟᱢᱟᱡᱤᱠ ᱥᱚᱝᱜᱚᱴᱷᱚᱱ ᱥᱮ ᱜᱟᱶᱛᱟ ᱠᱟᱱᱟ᱾ ᱟᱨ ᱱᱩᱭ ᱜᱟᱶᱛᱟ ᱫᱚ ᱦᱚᱲᱟᱜ ᱫᱩᱠ, ᱦᱟᱨᱠᱮᱛ, ᱥᱟᱥᱮᱛ ᱠᱷᱚᱱ ᱞᱟᱲᱟᱫᱚᱜ ᱨᱮᱱᱟᱜ ᱢᱤᱫ ᱢᱟᱨᱟᱝ ᱦᱟᱛᱤᱭᱟᱨ ᱠᱟᱱᱟᱭ᱾ ᱦᱩᱭᱮᱱ ᱠᱷᱮᱞᱳᱰ ᱛᱟᱞᱟᱛᱮ ᱥᱟᱱᱟᱢ ᱥᱟᱱᱛᱟᱲ ᱟᱹᱫᱤᱵᱟᱹᱥᱤ ᱛᱤᱨᱞᱟᱹ ᱦᱚᱯᱚᱱ ᱠᱚ ᱛᱮᱸᱜᱩ ᱠᱮᱴᱮᱡᱚᱜ ᱢᱟ, ᱱᱚᱣᱟ ᱫᱤᱥ ᱦᱩᱫᱤᱥ ᱮᱢ ᱜᱮ ᱛᱟᱦᱮᱸ ᱠᱟᱱ ᱛᱟᱠᱚᱣᱟ ᱢᱟᱨᱟᱝ ᱡᱚᱥ ᱫᱚ᱾ ᱚᱸᱰᱮ ᱥᱮᱴᱮᱨ ᱠᱚ ᱛᱟᱦᱮᱸ ᱠᱟᱱᱟ ᱯᱷᱩᱞᱳ ᱡᱷᱟᱱᱳ ᱥᱟᱶᱛᱟ ᱥᱩᱥᱟᱹᱨ ᱜᱟᱶᱛᱟ ᱥᱟᱶᱛᱮ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ ᱨᱮᱱ ᱥᱩᱥᱟᱹᱨᱤᱭᱟᱹ ᱠᱚ᱾ ᱢᱟᱱᱚᱛᱤᱭᱟᱹ ᱡᱚᱢᱩᱱᱟ ᱥᱚᱨᱮᱱ, ᱢᱟᱱᱚᱛᱟᱱ ᱞᱚᱵᱟᱱ ᱦᱟᱸᱥᱫᱟ, ᱢᱟᱱᱚᱛᱟᱱ ᱢᱚᱦᱟᱫᱮᱵ ᱥᱚᱨᱮᱱ, ᱞᱩᱞᱩ ᱥᱚᱨᱮᱱ ᱥᱟᱶᱛᱮ ᱟᱨᱦᱚᱸ ᱟᱭᱢᱟ ᱥᱩᱥᱟᱹᱨᱤᱭᱟᱹ ᱠᱚ᱾ ᱯᱷᱩᱞᱳ ᱡᱷᱟᱱᱳ ᱥᱟᱶᱛᱟ ᱥᱩᱥᱟᱹᱨ ᱜᱟᱶᱛᱟ ᱯᱟᱦᱴᱟ ᱠᱷᱚᱱ ᱢᱟᱪᱮᱫ ᱢᱟᱦᱟ ᱥᱟᱢᱟᱝ ᱨᱮ ᱫᱚᱦᱚ ᱠᱟᱛᱮ ᱪᱷᱳᱴᱳ ᱴᱤᱠᱟᱭᱯᱩᱨ ᱟᱛᱳ ᱨᱮ একটাই আছে রে, আর নেই তো। দর্শক বন্ধুগণ, হাততালি দিয়ে আমাদের এই খেলাকে সহযোগিতা করুন। আমাদের চূড়ান্ত পর্যায়ের ফাইনালে যে টিমটি জয় ছিনিয়ে নিয়েছে, পান্ডুয়া তুলসী একাদশ, সেই তুলসী একাদশের সমস্ত প্লেয়ারদেরকে দাঁড়ানোর জন্য অনুরোধ করছি। পান্ডুয়া তুলসী একাদশের সমস্ত প্লেয়ারকে মেডেল দিয়ে সম্বর্ধনা জানাচ্ছেন। ডাঙ্গি মুর্মু ও কল্পনা হেমব্রম। ᱯᱷᱮᱠ ST certificate ᱨᱮᱭᱟᱜ ᱠᱟᱨᱵᱟᱨ ᱵᱟᱹᱲᱛᱤ ᱪᱟᱞᱟᱜ ᱠᱟᱱᱛᱮ ᱟᱵᱚ ᱟᱹᱫᱤᱵᱟᱹᱥᱤ ᱜᱟᱛᱟᱠ ᱨᱮᱱ ᱦᱚᱲ ᱠᱚᱣᱟᱜ ᱢᱮᱫ ᱨᱮ ᱡᱟᱹᱯᱤᱫ ᱵᱟᱹᱱᱩᱜ ᱛᱟᱠᱚᱣᱟ᱾ ᱟᱵᱚ ᱞᱟᱹᱜᱤᱫ ᱛᱮ ᱟᱵᱚ ᱜᱮ ᱡᱩᱫᱤ ᱵᱟᱝᱵᱚᱱ ᱞᱟᱲᱟᱜᱼᱟ, ᱮᱱᱠᱷᱟᱱ ᱢᱤᱫ ᱫᱤᱱ ᱦᱤᱞᱳᱜ ᱫᱚ ᱧᱮᱞᱚᱜᱼᱟ ᱟᱵᱚᱣᱟᱜ ᱨᱟᱠᱷᱟ ᱫᱚᱦᱚ ᱴᱷᱟᱶ ᱨᱮᱫᱚ ᱚᱼᱟᱹᱫᱤᱵᱟᱹᱥᱤ ᱜᱮᱠᱚ ᱨᱟᱡᱟ᱾ ᱚᱱᱟᱛᱮ ᱯᱷᱮᱠ ST certificate ᱟᱹᱛᱤᱭᱟᱹᱣ ᱠᱚ ᱵᱤᱨᱩᱫᱽ ᱨᱮ ᱨᱚᱲ ᱫᱟᱨᱟᱢ ᱫᱚ ᱟᱵᱚᱣᱟᱜ ᱜᱮ ᱞᱟᱹᱠᱛᱤ ᱠᱟᱱ ᱛᱟᱵᱚᱱᱟ᱾ ᱵᱟᱝᱠᱷᱟᱱ ᱟᱵᱚ ST ᱠᱚᱫᱚ ᱚᱠᱟ ᱪᱟᱹᱠᱨᱤ ᱨᱮᱜᱮ ᱥᱮ ᱥᱠᱩᱞ, ᱠᱚᱞᱮᱡᱽ, ᱤᱭᱩᱱᱤᱵᱷᱟᱨᱥᱤᱴᱤ ᱠᱚᱨᱮ ᱟᱵᱚᱣᱟᱜ ᱨᱟᱠᱷᱟ ᱫᱚᱦᱚ ᱴᱷᱟᱶ ᱠᱷᱚᱱ ᱵᱚᱱ ᱪᱷᱩᱰᱟᱹᱨᱚᱜᱼᱟ᱾ ᱚᱱᱟᱛᱮ ᱱᱚᱣᱟ ᱯᱷᱮᱠ ST certificate ᱞᱟᱹᱭ ᱛᱮᱜᱮ ᱯᱟᱨᱚᱢᱮᱱ 6 ᱥᱮᱯᱴᱮᱢᱵᱚᱨ ᱦᱤᱞᱳᱜ ᱯᱚᱪᱷᱤᱢ ᱵᱟᱝᱞᱟ ᱟᱹᱫᱤᱵᱟᱹᱥᱤ ᱠᱚᱞᱭᱟᱱ ᱥᱚᱢᱤᱛᱤ ᱱᱚᱫᱤᱭᱟ ᱡᱮᱞᱟ ᱪᱟᱸᱜᱟ ᱯᱟᱦᱴᱟ ᱠᱷᱚᱱ ᱛᱮᱦᱚᱴᱴᱩᱨ ᱢᱚᱦᱚᱠᱩᱢᱟ ᱥᱟᱥᱚᱠ ᱴᱷᱮᱱ ᱢᱮᱢᱳᱨᱮᱱᱰᱟᱢ ᱠᱚ ᱮᱢ ᱠᱮᱫᱟ᱾ ᱚᱸᱰᱮ ᱥᱮᱴᱮᱨ ᱠᱚ ᱛᱟᱦᱮᱸ ᱠᱟᱱᱟ ᱡᱮᱞᱟ ᱥᱚᱵᱷᱟᱯᱚᱛᱤ ᱢᱟᱱᱚᱛᱟᱱ ᱥᱩᱱᱤᱞ ᱦᱟᱸᱥᱫᱟ, ᱥᱚᱦᱚ ᱥᱚᱵᱷᱟᱯᱚᱛᱤ ᱵᱟᱯᱤ ᱥᱚᱨᱫᱟᱨ, ᱫᱮᱵᱮᱱᱫᱨᱚᱱᱟᱛᱷ ᱦᱟᱸᱥᱫᱟ, ᱢᱳᱦᱚᱱ ᱢᱟᱱᱰᱤ, ᱱᱤᱠᱷᱤᱞ ᱥᱚᱨᱮᱱ, ᱥᱩᱱᱤᱞ ᱥᱤᱝ, ᱜᱚᱱᱮᱥ ᱥᱚᱨᱫᱟᱨ ᱟᱨᱦᱚᱸ ᱥᱟᱶᱛᱮᱱ ᱠᱚ᱾ জেলা শাখার সভাপতি সুনীল কুমার হাঁসদা মহাশয় বলছি। আজ আমরা তেহট্ট সাব ডিভিশনে এসেছি এসডিও সাহেবের কাছে মেমোরেন্ডাম জমা দেওয়ার জন্য। আজকে আমরা পশ্চিমবঙ্গ আদিবাসী কল্যাণ সমিতি তথা West Bengal scheduled tribe welfare association Nadia জেলা ইউনিটের পক্ষ থেকে তেহট্ট সাব ডিভিশন এসডিও অফিসের দ্বারস্থ হয়েছি। আজকে আমরা কতগুলো বিষয় আপনাদের সামনে তুলে ধরতে চাই। আপনারা বিভিন্ন সময় দেখেছেন, বিভিন্ন জায়গায় দেখেছেন, সে চাকরির ক্ষেত্রে হোক, কলেজে অ্যাডমিশন ক্ষেত্রে হোক, বিভিন্ন জায়গায় যারা ফেক এসটি হিসাবে পরিচিত, যারা অ-আদিবাসী, তারা বিভিন্ন পন্থা অবলম্বন করে সার্টিফিকেটগুলো বার করছে। তো আমরা ইদানীংকালে দেখেছি, পশ্চিমবঙ্গ সরকারের একটা প্রকল্প, দুয়ারে সরকার প্রকল্প। এই দুয়ারে সরকার প্রকল্প যারা ফেক শিডিউল ট্রাইব, যারা অ-আদিবাসী, তারা বিভিন্ন পন্থা অবলম্বন করে আদিবাসী হওয়ার চেষ্টা করছে। তারা আমাদের আদিবাসীদের সংবিধান স্বীকৃত যে রিজার্ভেশন, তারা ওই ফেক এসটি সার্টিফিকেটের দ্বারা সেই সুযোগ সুবিধাগুলো দখল করে নিচ্ছে এবং আমাদের রিজার্ভেশন যে কোটা, সেখান থেকে আমাদের বঞ্চিত করছে। এই সমস্ত দাবিগুলো নিয়ে আজকে আমাদের এসডিও ম্যাডামের কাছে মেমোরেন্ডাম জমা দিলাম। উনি কথা দিয়েছেন এগুলো প্রপার ভেরিফাই করবেন। আমাদের এই সংগঠন সারা পশ্চিমবঙ্গ জুড়ে বিভিন্ন জায়গায় BDO office, SDO office, DM office deputation দিচ্ছে, দরবার করছে। আমরা সেই ফলস্বরূপ আমরা তেহট্ট এসডিও অফিসে এসেছি। এখানে প্রতিকার না হলে আমরা আরও বৃহত্তর আন্দোলনে যাব। আমি বাপি সর্দার, নদিয়া জেলা ইউনিটের সহ-সভাপতি। ᱚᱱᱠᱟᱜᱮ ᱯᱟᱨᱚᱢᱮᱱ 6 ᱥᱮᱯᱴᱮᱢᱵᱚᱨ ᱦᱤᱞᱳᱜ ᱯᱩᱨᱩᱵ ᱵᱚᱨᱫᱷᱚᱢᱟᱱ ᱡᱮᱞᱟ ᱨᱮᱦᱚᱸ ᱯᱩᱨᱩᱵ ᱵᱚᱨᱫᱷᱚᱢᱟᱱ ᱡᱮᱞᱟ ᱨᱮᱱ ᱰᱤᱮᱢ, ᱩᱛᱛᱚᱨ ᱫᱚᱠᱠᱷᱤᱱ ᱮᱥᱰᱤᱳ ᱥᱟᱶᱛᱮ ᱵᱤᱥᱤᱰᱚᱵᱞᱤᱭᱩ ᱦᱚᱠᱫᱟᱨᱤ ᱠᱚ ᱯᱚᱪᱷᱤᱢ ᱵᱟᱝᱞᱟ ᱟᱹᱫᱤᱵᱟᱹᱥᱤ ᱠᱚᱞᱭᱟᱱ ᱥᱚᱢᱤᱛᱤ ᱯᱟᱦᱴᱟ ᱠᱷᱚᱱ ᱢᱮᱢᱳᱨᱮᱱᱰᱟᱢ ᱠᱚ ᱪᱟᱞᱟᱫ ᱠᱚᱣᱟ᱾ ᱚᱸᱰᱮ ᱥᱮᱴᱮᱨ ᱠᱚ ᱛᱟᱦᱮᱸ ᱠᱟᱱᱟ ᱯᱩᱨᱩᱵ ᱵᱚᱨᱫᱷᱚᱢᱟᱱ ᱡᱮᱞᱟ ᱯᱨᱮᱥᱤᱰᱮᱱᱴ ᱢᱟᱱᱚᱛᱟᱱ ᱢᱚᱦᱟᱫᱮᱵ ᱴᱩᱰᱩ, ᱥᱮᱠᱨᱮᱴᱟᱨᱤ ᱥᱤᱵᱱᱟᱛᱷ ᱢᱩᱨᱢᱩ, ᱠᱮᱥᱤᱭᱟᱨ ᱚᱡᱚᱭ ᱢᱩᱨᱢᱩ ᱟᱨᱦᱚᱸ ᱥᱟᱶᱛᱮᱱ ᱠᱚ᱾ ᱛᱤᱦᱤᱧ ᱡᱟᱦᱟᱸ ᱰᱤᱮᱢ ᱰᱮᱯᱩᱴᱮᱥᱚᱱ, ᱛᱤᱦᱤᱧ ᱡᱟᱦᱟᱸ ᱵᱤᱥᱤᱰᱟᱵᱞᱤᱭᱩ ᱴᱷᱮᱱ ᱰᱮᱯᱩᱴᱮᱥᱚᱱ, ᱱᱚᱣᱟ ᱰᱮᱯᱩᱴᱮᱥᱚᱱ ᱨᱮ ᱟᱵᱚᱨᱮᱱ ᱢᱟᱨᱟᱝ ᱜᱟᱹᱠᱷᱩᱲᱤᱭᱟᱹ ᱩᱯᱚᱫᱮᱥᱴᱟ ᱠᱚᱢᱤᱴᱤ ᱨᱮᱦᱚᱸ ᱢᱮᱱᱟᱭᱟ ᱯᱩᱨᱵᱚ ᱵᱚᱨᱫᱷᱚᱢᱟᱱ ᱡᱮᱞᱟ ᱨᱮ, ᱡᱟᱦᱟᱸᱭᱟᱜ ᱧᱩᱛᱩᱢ ᱯᱟᱞᱮᱱ ᱟᱹᱰᱤ ᱱᱚᱣᱟ ᱥᱩᱥᱟᱹᱨ ᱠᱟᱹᱢᱤ ᱨᱮᱫᱚ ᱢᱮᱱᱟᱭ ᱜᱮᱭᱟ ᱵᱚᱨᱫᱷᱚᱢᱟᱱ ᱡᱮᱞᱟ ᱨᱮ, ᱟᱹᱰᱤ ᱢᱟᱹᱦᱤᱛ ᱠᱷᱚᱱ ᱜᱮ, ᱟᱹᱰᱤ ᱫᱤᱱ ᱠᱷᱚᱱ ᱜᱮ, ᱟᱹᱰᱤ ᱥᱮᱨᱢᱟ ᱠᱷᱚᱱ ᱜᱮ, ᱢᱟᱱᱚᱛᱟᱱ ᱥᱚᱢᱟᱭ ᱠᱤᱥᱠᱩ ᱜᱚᱢᱠᱮ, ᱤᱠᱟᱹ ᱟᱯᱮ ᱥᱚᱢᱟᱭ ᱦᱟᱸᱥᱫᱟ ᱜᱚᱢᱠᱮ, ᱤᱠᱟᱹ ᱟᱯᱮ ᱥᱚᱢᱟᱭ ᱦᱟᱸᱥᱫᱟ ᱜᱚᱢᱠᱮ ᱱᱚᱣᱟ ᱠᱩᱢᱩᱴ ᱨᱮ ᱛᱟᱦᱮᱸ ᱠᱟᱱᱟ᱾ ᱟᱨ ᱩᱱᱤᱜᱮ ᱱᱤᱛᱚᱜ ᱫᱚ ᱟᱭᱟᱜ ᱜᱷᱮᱴᱢᱚᱴᱨᱟᱭ ᱞᱟᱲᱟᱣ ᱟᱵᱚᱱᱟ ᱛᱮᱦᱮᱧᱟᱜ ᱫᱤᱱ ᱵᱟᱠᱷᱨᱟ ᱛᱮ᱾ ᱥᱚᱢᱟᱭ ᱦᱟᱸᱥᱫᱟ ᱜᱚᱢᱠᱮ ᱟᱵᱚ ᱥᱟᱢᱟᱝ ᱨᱮ ᱛᱮᱦᱮᱧᱟᱜ ᱠᱟᱹᱢᱤ ᱦᱚᱨᱟ ᱵᱟᱠᱷᱨᱟ ᱛᱮ ᱟᱨ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱨᱮᱱ ᱱᱩᱭ ᱫᱚ ᱟᱵᱚᱨᱮᱱ ᱵᱚᱨᱫᱷᱚᱢᱟᱱ ᱡᱮᱞᱟ ᱨᱮᱱ ᱩᱯᱚᱫᱮᱥᱴᱟ ᱠᱚᱢᱤᱴᱤ ᱨᱮᱱ ᱢᱤᱫ ᱵᱚᱦᱚᱜ ᱠᱟᱱᱟᱭ᱾ ᱢᱟ ᱩᱱᱤᱭᱟᱜ ᱢᱚᱪᱟ ᱠᱷᱚᱱ ᱵᱚᱱ ᱟᱸᱡᱚᱢᱟ ᱛᱮᱦᱮᱧᱟᱜ ᱠᱟᱛᱷᱟ᱾ ᱮᱦᱚᱵ ᱛᱚ᱾ ᱛᱮᱦᱮᱧ ᱫᱚ 6 ᱛᱟᱹᱨᱤᱠᱷ, 6 ᱥᱮᱯᱴᱮᱢᱵᱚᱨ, ᱯᱩᱨᱵᱚ ᱵᱚᱨᱫᱷᱚᱢᱟᱱ ᱡᱮᱞᱟ ᱟᱹᱫᱤᱵᱟᱹᱥᱤ ᱠᱚᱞᱭᱟᱱ ᱥᱚᱢᱤᱛᱤᱭᱟᱜ ᱟᱹᱭᱩᱨ ᱛᱮ ᱛᱮᱦᱮᱧ ᱯᱩᱱᱭᱟ ᱡᱟᱭᱜᱟ ᱨᱮ ᱰᱮᱯᱩᱴᱮᱥᱚᱱ ᱮᱢᱚᱜ ᱦᱩᱭᱩᱜ ᱠᱟᱱᱟ᱾ BCW inspector ᱴᱷᱮᱱ, ᱥᱟᱶ ᱥᱟᱶᱛᱮ ᱯᱩᱨᱵᱚ ᱵᱚᱨᱫᱷᱚᱢᱟᱱ ᱡᱮᱞᱟ ᱨᱮᱱᱟᱜ ᱱᱚᱨᱛᱷ ᱮᱵᱚᱝ ᱥᱟᱣᱩᱛᱷ ᱥᱟᱵ ᱰᱤᱵᱷᱤᱥᱚᱱᱟᱞ ᱚᱯᱷᱤᱥᱟᱨ ᱴᱷᱮᱱ, ᱥᱟᱶ ᱥᱟᱶᱛᱮ DM ᱴᱷᱮᱱ ᱛᱮᱦᱮᱧ ᱰᱮᱯᱩᱴᱮᱥᱚᱱ ᱥᱟᱵᱢᱤᱴ ᱦᱩᱭᱱᱟ ᱠᱤᱪᱷᱩ ᱠᱷᱚᱱ ᱞᱟᱦᱟ ᱨᱮᱜᱮ᱾ ᱯᱳᱭᱞᱳ ᱨᱮᱫᱚ ᱡᱟᱦᱟᱸ BCW inspector ᱴᱷᱮᱱ ᱢᱮᱢᱳᱨᱮᱱᱰᱟᱢ ᱥᱟᱵᱢᱤᱴ ᱠᱟᱛᱮ ᱩᱱᱤ ᱥᱟᱞᱟᱜ ᱡᱟᱦᱟᱸ ᱨᱚᱯᱚᱲ ᱠᱚ ᱦᱩᱭᱱᱟ, ᱚᱱᱟ ᱠᱚ ᱨᱚᱯᱚᱲ ᱨᱮᱱᱟᱜ ᱜᱮ ᱢᱤᱫ ᱵᱟᱨ ᱠᱟᱛᱷᱟᱧ ᱥᱚᱫᱚᱨᱮᱫ ᱛᱟᱵᱚᱱᱟ᱾ ᱯᱳᱭᱞᱳ ᱨᱮᱜᱮ ᱟᱵᱚᱣᱟᱜ ᱡᱟᱦᱟᱸ ᱢᱮᱢᱳᱨᱮᱱᱰᱟᱢ ᱨᱮ 1 ᱱᱚᱢᱵᱚᱨ ᱨᱮ ᱛᱟᱦᱮᱸ ᱠᱟᱱᱟ ᱥᱟᱥᱯᱤᱥᱤᱭᱟᱥ ST list ᱤᱫᱤ ᱠᱟᱛᱮ, ᱚᱨᱛᱷᱟᱛ ᱥᱚᱱᱫᱮᱦᱚᱡᱚᱱᱚᱠ ᱡᱟᱦᱟᱸ ST ᱠᱚ ᱟᱵᱚᱣᱟᱜ ᱵᱟᱠᱷᱨᱟ ᱡᱳᱲᱳ ᱨᱮ ᱵᱷᱟᱜᱽ ᱠᱚ ᱵᱟᱹᱭᱥᱟᱹᱣ ᱫᱟ, ᱱᱩᱠᱩ ᱠᱚ ᱤᱫᱤ ᱠᱟᱛᱮ BCW inspector ᱥᱟᱶᱛᱮ DM, north ᱮᱵᱚᱝ ᱥᱟᱣᱩᱛᱷ SDO ᱠᱚ ᱪᱮᱫ ᱠᱚᱠᱚ ᱪᱤᱱᱛᱟᱹ ᱵᱷᱟᱵᱽᱱᱟᱭᱮᱫᱟ, ᱚᱱᱟ ᱢᱮᱢᱳᱨᱮᱱᱰᱟᱢ ᱥᱟᱵᱢᱤᱴ ᱦᱩᱭᱱᱟ᱾ BCW inspector ᱴᱷᱮᱱ ᱯᱳᱭᱞᱳ ᱡᱟᱦᱟᱸ ᱢᱮᱱ ᱦᱩᱭᱱᱟ ᱡᱮ ᱡᱟᱦᱟᱸ ᱥᱟᱥᱯᱤᱥᱤᱭᱟᱥ ᱞᱤᱥᱴ ᱟᱞᱮ 2014 ᱥᱟᱞ ᱠᱷᱚᱱᱟᱜ 17 ᱥᱟᱞ ᱫᱷᱟᱹᱵᱤᱡ ᱟᱞᱮ ᱞᱮ ᱞᱤᱥᱴ ᱞᱮ ᱵᱮᱱᱟᱣ ᱟᱠᱟᱫᱟ, ᱡᱟᱦᱟᱸ ᱥᱚᱱᱫᱮᱦᱚᱡᱚᱱᱚᱠ ᱨᱟᱭ ᱵᱤᱥᱥᱟᱥ, ᱢᱚᱱᱰᱚᱞ, ᱢᱟᱦᱟᱛᱚ ᱠᱷᱚᱱ ᱮᱦᱚᱵ ᱠᱟᱛᱮ ᱪᱳᱣᱫᱷᱩᱨᱤ ᱪᱮ ᱠᱷᱟᱛᱩᱱ, ᱩᱱᱠᱩ ᱠᱚ ᱡᱟᱦᱟᱸ ᱯᱚᱫᱚᱵᱤ ᱫᱷᱟᱨᱤ ᱠᱟᱱᱟ ᱠᱚ, ᱱᱩᱜᱼᱩ ᱱᱩᱠᱩᱣᱟᱜ ᱠᱟᱥᱴ ᱥᱟᱨᱴᱤᱯᱷᱤᱠᱮᱴ ᱡᱟᱛᱮ ᱯᱩᱝᱠᱷᱟᱱᱩᱯᱩᱝᱠᱷᱚ ᱵᱷᱟᱵᱮ ᱚᱱᱟ ᱡᱮᱢᱚᱱ ᱛᱚᱫᱚᱱᱛᱚ ᱦᱩᱭᱩᱜ ᱢᱟ᱾ ᱥᱟᱶ ᱥᱟᱶᱛᱮ ᱢᱮᱱ ᱦᱩᱭᱱᱟ, ST ᱠᱳᱴᱟ ᱨᱮ ᱡᱟᱦᱟᱸᱭ ᱱᱚᱱ ST ᱠᱚ ᱪᱟᱹᱠᱨᱤ ᱠᱟᱱᱟ ᱠᱚ, ᱱᱩᱠᱩ ᱡᱟᱛᱮ ᱛᱩᱨᱟᱱᱛ ᱱᱩᱠᱩᱣᱟᱜ ST certificate verify ᱠᱟᱛᱮ ᱩᱱᱠᱩ ᱡᱩᱫᱤ ᱥᱟᱹᱨᱤᱜᱮ ᱱᱚᱱ ST ᱠᱟᱱᱟ ᱠᱚ, ᱱᱩᱠᱩ ᱡᱟᱛᱮ ᱪᱟᱹᱠᱨᱤ ᱠᱷᱚᱱ ᱠᱚ ᱞᱟᱜᱟᱜ ᱢᱟᱠᱚ᱾ ᱮᱵᱚᱝ ᱥᱟᱶ ᱥᱟᱶᱛᱮ ᱢᱮᱱ ᱦᱩᱭᱱᱟ ᱥᱯᱮᱥᱟᱞ ᱰᱨᱟᱭᱤᱵᱷ, ᱡᱟᱦᱟᱸ ᱟᱹᱱ ᱟᱹᱨᱤ ᱢᱮᱱᱟᱜᱼᱟ, ᱚᱱᱟ ᱟᱹᱱ ᱟᱹᱨᱤ ᱛᱟᱞᱟᱛᱮ ᱯᱨᱚᱠᱨᱤᱛᱚ ᱡᱟᱦᱟᱸ ᱮᱥᱴᱤ ᱠᱟᱱᱟ ᱠᱚ ᱱᱩᱠᱩ᱾ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚ ᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾